ᱜᱚᱨᱚᱡᱽ ᱨᱮᱱᱟᱜ ᱜᱚᱢᱮᱲ ᱱᱚᱣᱟ ᱜᱷᱟᱨᱚᱸᱡᱽ ᱨᱮ, ᱵᱟᱥᱟᱭᱮᱱᱟᱢ ᱡᱩᱨᱤ ᱜᱟᱛᱮ ᱟᱢᱜᱮ ᱨᱮ᱾ ᱛᱟᱦᱮᱱᱟᱞᱟᱝ ᱥᱟᱨᱟ ᱡᱚᱱᱚᱢ ᱥᱟᱶᱜᱮ ᱨᱮ᱾ ᱠᱷᱚᱡᱟᱭ ᱠᱷᱟᱹᱞᱤ ᱟᱢᱜᱮ, ᱧᱮᱯᱮᱞ ᱧᱟᱯᱟᱢ ᱨᱚᱯᱚᱲ ᱛᱚᱨᱟ ᱠᱷᱚᱱ ᱜᱮ᱾ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱨᱮ᱾ ᱡᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ, ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱛᱚ ᱛᱮᱦᱮᱧ ᱫᱚ ᱨᱟᱱᱱᱟ ᱚᱲᱟᱜ ᱠᱷᱚᱱ ᱵᱞᱚᱜ ᱤᱧ ᱥᱴᱟᱨᱴ ᱮᱫ ᱛᱤᱧᱟ᱾ ᱨᱟᱱᱱᱟ ᱚᱲᱟᱜ ᱤᱧ ᱦᱮᱡ ᱟᱠᱟᱱᱟ᱾ ᱨᱟᱱᱱᱟ ᱚᱲᱟᱜ ᱫᱚᱧ ᱦᱮᱡ ᱟᱠᱟᱱᱟ ᱩᱛᱩᱧ ᱤᱥᱤᱱ ᱞᱟᱹᱜᱤᱫ᱾ ᱩᱛᱩᱧ ᱤᱥᱤᱱ ᱞᱟᱹᱜᱤᱫ, ᱤᱭᱟᱹᱧ ᱩᱛᱩᱭᱟ, ᱟᱲᱟᱜ ᱤᱧ ᱵᱷᱟᱹᱡᱤᱭᱟ᱾ ᱱᱚᱜᱼᱚᱭ ᱠᱩᱞᱢᱤ ᱟᱲᱟᱜ ᱤᱧ ᱜᱮᱫ ᱟᱠᱟᱫᱟ, ᱠᱩᱞᱢᱤ ᱟᱲᱟᱜ ᱜᱤᱧ ᱵᱷᱟᱹᱡᱤᱭᱟ᱾ ᱫᱚᱢᱮ ᱡᱳᱨ ᱥᱤᱛᱩᱝ ᱠᱟᱱ ᱦᱚᱛᱮᱡ ᱛᱮ ᱜᱮᱥ ᱨᱮᱜᱮᱧ ᱪᱚᱸᱫᱟ ᱠᱮᱫᱟ, ᱵᱟᱠᱷᱟᱡ ᱪᱩᱞᱦᱟᱹ ᱨᱮᱜᱮᱧ ᱪᱚᱸᱫᱟ ᱠᱮᱭᱟ᱾ ᱫᱚᱢᱮ ᱡᱳᱨ ᱩᱫᱽᱜᱟᱹᱨ ᱵᱩᱡᱷᱟᱹᱜ ᱠᱟᱱᱟ ᱱᱤᱛᱚᱜ ᱫᱚ, ᱛᱤᱠᱤᱱ ᱴᱟᱭᱤᱢ ᱛᱚ, ᱢᱟᱱᱮ ᱫᱚᱢᱮ ᱜᱮ ᱩᱫᱽᱜᱟᱹᱨ ᱠᱟᱱᱟ᱾ ᱳᱭ ᱡᱚᱱᱱᱚ ᱟᱫᱚᱧ ᱞᱟᱹᱭᱫᱟ ᱜᱮᱥ ᱨᱮᱜᱮᱧ ᱪᱚᱸᱫᱟ ᱞᱮᱜᱮ, ᱟᱨ ᱪᱩᱞᱦᱟᱹ ᱨᱮᱫᱚ ᱫᱟᱠᱟ ᱞᱮ ᱪᱚᱸᱫᱟ ᱟᱠᱟᱫᱟ᱾ ᱢᱟᱱᱮ ᱪᱮᱫ ᱞᱮ, ᱥᱤᱛᱩᱝ ᱵᱮᱲᱟ ᱫᱟᱠᱟ ᱤᱥᱤᱱ ᱫᱚ ᱱᱮᱛᱟᱨ ᱫᱚ ᱫᱚᱢᱮ ᱠᱚᱥᱴᱚᱠᱚᱨ ᱜᱮ, ᱫᱚᱢᱮ ᱩᱫᱽᱜᱟᱹᱨ, ᱩᱫᱽᱜᱟᱹᱨ, ᱥᱤᱛᱩᱝ, ᱞᱚᱞᱚ, ᱫᱟᱜᱮᱫ ᱠᱷᱟᱱ ᱵᱷᱟᱜᱮ ᱜᱮ, ᱟᱨᱦᱚᱸ ᱵᱟᱝᱠᱷᱟᱱ ᱫᱚ ᱫᱚᱢᱮ ᱩᱫᱽᱜᱟᱹᱨ᱾ ᱤᱥᱤᱱ ᱵᱟᱥᱟᱝ ᱥᱟᱹᱛ ᱠᱟᱛᱮ ᱱᱚᱜᱼᱚᱭ ᱫᱟᱠᱟ ᱡᱚᱢ ᱞᱟᱹᱜᱤᱫ ᱤᱧ᱾ ᱫᱟᱠᱟ ᱩᱛᱩ ᱡᱷᱚᱛᱚ ᱤᱥᱤᱱ ᱦᱩᱭ ᱠᱟᱱᱟ᱾ ᱚᱸᱰᱮ ᱵᱟᱨᱭᱟ ᱩᱛᱩ ᱢᱮᱱᱟᱜᱼᱟ ᱟᱨ ᱫᱟᱹᱞ ᱨᱟᱥᱮ, ᱱᱚᱣᱟ ᱛᱮᱜᱮ ᱫᱟᱠᱟ ᱡᱚᱢ ᱦᱩᱭᱩᱜᱼᱟ᱾ ᱟᱨ ᱱᱤᱛᱚᱜ ᱫᱚ ᱛᱟᱨᱟᱥᱤᱧ ᱟᱠᱟᱱᱟ, ᱮᱛᱚ ᱟᱹᱲᱤᱥ ᱜᱮ ᱵᱩᱡᱷᱟᱹᱜ ᱠᱟᱱᱟ, ᱟᱹᱲᱤᱥ ᱜᱮ, ᱟᱹᱲᱤᱥ ᱜᱮ, ᱢᱟᱱᱮ ᱟᱹᱲᱤᱥ ᱜᱮ᱾ ᱩᱫᱽᱜᱟᱹᱨ ᱠᱟᱱᱟ, ᱮᱠᱫᱚᱢ ᱵᱤᱵᱷᱚᱛᱥᱚ ᱜᱚᱨᱚᱢ, ᱛᱟᱦᱮᱸ ᱜᱮ ᱵᱟᱝ ᱛᱟᱦᱮᱸ ᱟᱹᱱᱤᱡ ᱠᱟᱱᱟ᱾ ᱚᱠᱟ ᱡᱮ ᱥᱟᱱᱛᱤ ᱥᱟᱺᱦᱤᱡ ᱮᱢ ᱛᱟᱦᱮᱱᱟ, ᱚᱱᱠᱟ ᱜᱮ, ᱢᱟᱱᱮ ᱥᱟᱱᱛᱤ ᱥᱟᱺᱦᱤᱡ ᱛᱟᱦᱮᱸ ᱜᱮ ᱵᱟᱝ ᱛᱟᱦᱮᱸ ᱟᱹᱱᱤᱡ ᱠᱟᱱᱟ᱾ ᱚᱲᱟᱜ ᱵᱷᱤᱛᱨᱤ ᱦᱚᱸ ᱯᱟᱝᱠᱷᱟ ᱦᱚᱭ ᱦᱚᱸ ᱞᱚᱞᱚ ᱠᱟᱱᱟ, ᱠᱤᱱᱛᱩ ᱤᱧ ᱢᱟ ᱛᱟᱠᱚ ᱚᱲᱟᱜ ᱫᱚ ᱚᱲᱟᱜ ᱵᱷᱤᱛᱨᱤ ᱨᱮᱫᱚ ᱨᱮᱭᱟᱲ ᱜᱮ ᱛᱟᱦᱮᱱᱟ ᱥᱚᱵ ᱥᱚᱢᱚᱭ᱾ ᱛᱚ ᱵᱟᱵᱟ ᱵᱟᱭ ᱛᱟᱦᱮᱱ ᱠᱟᱱᱟ ᱚᱲᱟᱜ ᱵᱷᱤᱛᱨᱤ ᱨᱮ, ᱛᱟᱨᱟᱥᱤᱧ ᱠᱟᱱᱟ ᱛᱚ, ᱯᱷᱟᱸᱠᱟ ᱛᱩᱫ ᱥᱟᱱᱟᱭᱮ ᱠᱟᱱᱟ, ᱳᱭ ᱡᱚᱱᱱᱚ ᱟᱫᱚ ᱯᱷᱟᱸᱠᱟ ᱞᱤᱧ ᱛᱩᱫ ᱟᱠᱟᱱᱟ᱾ ᱟᱨ ᱱᱚᱰᱮ ᱫᱚ ᱟᱡ ᱢᱟᱥᱤ ᱛᱟᱹᱠᱤᱱ ᱠᱤᱱ ᱦᱮᱡ ᱟᱠᱟᱱᱟ, ᱵᱟᱨᱭᱟ ᱟᱡ ᱢᱟᱥᱤ ᱛᱟᱹᱠᱤᱱ᱾ ᱟᱨ ᱪᱮᱫ ᱞᱮᱠᱟᱭ ᱠᱟᱱᱟ ᱠᱤᱱ, ᱵᱟᱨ ᱦᱚᱲ ᱵᱟᱨ ᱥᱮᱫ ᱛᱮᱠᱤᱱ ᱥᱟᱵ ᱠᱟᱫᱮ ᱛᱮ ᱢᱮᱛᱟᱭ ᱠᱟᱱᱟ ᱠᱤᱱ, "ᱞᱟᱸᱫᱟᱭ ᱢᱮ᱾" ᱞᱟᱸᱫᱟ ᱦᱚᱪᱚᱭᱮ ᱠᱟᱱᱟ ᱠᱤᱱ᱾ ᱵᱟᱵᱟ ᱦᱚᱸ ᱪᱮᱫ ᱥᱚᱢᱚᱭ ᱪᱚ ᱞᱟᱸᱫᱟᱭᱮᱫᱟ, ᱵᱟᱠᱷᱟᱱ ᱵᱟᱭ ᱞᱟᱸᱫᱟᱭᱮᱫᱟ᱾ ᱵᱟᱨ ᱦᱚᱲ ᱵᱟᱨ ᱫᱷᱟᱨᱮ ᱛᱮᱠᱤᱱ ᱜᱷᱮᱨᱟᱣ ᱠᱟᱫᱮ ᱛᱮ᱾ ᱞᱮᱠᱤᱱ ᱢᱟ ᱞᱟᱸᱫᱟᱭ ᱢᱮ, ᱦᱟᱱᱮ ᱵᱚᱠᱲᱚᱭᱮ ᱠᱟᱱᱟᱭ ᱟᱨ ᱢᱤᱫ ᱦᱚᱲ ᱫᱚ᱾ ᱵᱚᱠᱲᱚ ᱵᱚᱠᱲᱚ ᱛᱮ ᱞᱟᱸᱫᱟ ᱦᱚᱪᱚᱭᱮ ᱠᱟᱱᱟᱭ᱾ ᱟᱨ ᱩᱱᱟᱹᱜ ᱱᱤᱛᱚᱜ ᱛᱟᱨᱟᱥᱤᱧ ᱟᱠᱟᱱ ᱨᱮᱦᱚᱸ ᱫᱚᱢᱮ ᱠᱷᱩᱵ ᱮᱠᱴᱟ ᱵᱷᱟᱜᱮ ᱫᱚ ᱵᱟᱭ ᱵᱩᱡᱷᱟᱹᱜ ᱠᱟᱱᱟ, ᱜᱚᱨᱚᱢ ᱜᱚᱨᱚᱢ ᱜᱮ ᱫᱚᱢᱮ ᱵᱩᱡᱷᱟᱹᱜ ᱠᱟᱱᱟ, ᱨᱮᱭᱟᱲ ᱥᱟᱺᱦᱤᱡ ᱫᱚ ᱵᱟᱭ ᱵᱩᱡᱷᱟᱹᱜ ᱠᱟᱱᱟ᱾ ᱵᱟᱵᱟ ᱡᱟᱭ ᱯᱷᱟᱸᱫᱟ ᱵᱟᱲᱟᱭᱮᱫᱟ, ᱚᱠᱟ ᱡᱚᱠᱷᱚᱡ ᱡᱮ ᱞᱟᱸᱫᱟᱭᱮᱫᱟ ᱟᱨ ᱵᱟᱝᱠᱷᱟᱱ ᱫᱚ ᱵᱟᱭ ᱞᱟᱸᱫᱟᱭᱮᱫᱟ᱾ ᱠᱤᱱ ᱠᱤᱱ ᱞᱟᱸᱫᱟ ᱦᱚᱪᱚᱭᱮ ᱠᱟᱱᱟ, ᱫᱚᱢᱮ ᱵᱚᱠᱲᱚᱭᱮ ᱠᱟᱱᱟ ᱠᱤᱱ, ᱪᱤᱠᱟᱹᱭᱮ ᱠᱟᱱᱟ, ᱥᱟᱵᱮ ᱠᱟᱱᱟ ᱠᱤᱱ, ᱨᱚᱲᱟᱭ ᱠᱟᱱᱟ ᱠᱤᱱ᱾ ᱟᱨ ᱠᱟᱹᱴᱤᱡ ᱜᱤᱫᱽᱨᱟᱹ ᱥᱮ, ᱡᱷᱚᱛᱚ ᱦᱚᱲ ᱜᱮ ᱟᱹᱰᱤ ᱪᱟᱬ ᱨᱚᱲ ᱥᱟᱱᱟᱭᱮᱭᱟ᱾ ᱟᱨ ᱱᱤᱛᱚᱜ ᱫᱚ ᱟᱯᱟᱛᱚᱛᱚ ᱱᱚᱣᱟ ᱫᱷᱟᱨᱮ ᱨᱮ ᱜᱤᱫᱽᱨᱟᱹ ᱵᱟᱹᱱᱩᱜ ᱠᱚᱣᱟ, ᱳᱭ ᱡᱚᱱᱱᱚ ᱜᱤᱫᱽᱨᱟᱹ᱾ ᱤᱧ ᱫᱚ ᱪᱮᱞᱮ ᱪᱚᱧ ᱠᱚᱭᱚᱜᱮ ᱠᱟᱱᱟ ᱡᱟᱹᱱᱤ᱾ ᱚᱠᱚᱭ? ᱟᱨᱚ ᱱᱚᱸᱰᱮ ᱦᱮᱢ ᱠᱟᱫᱮ ᱪᱮᱫ ᱞᱮᱠᱟᱭ ᱨᱟᱪᱟᱜ ᱟᱠᱟᱫᱮᱭᱟ᱾ ᱫᱚᱢᱮ ᱨᱟᱪᱟᱜ ᱟᱹᱱᱤᱡ ᱵᱟᱵᱟ, ᱫᱚᱢᱮ ᱤᱛᱤᱡ ᱦᱟᱹᱥᱩ ᱛᱟᱭᱟ᱾ ᱡᱩᱫᱤ ᱥᱟᱵ ᱢᱮᱭᱟ, ᱡᱩᱫᱤ ᱤᱛᱤᱡ ᱢᱮᱭᱟ, ᱳ ᱵᱟᱵᱟ, ᱚᱸᱰᱮ ᱫᱚ ᱟᱫᱚ ᱨᱟᱢᱟ ᱫᱚᱧ ᱜᱮᱫ ᱠᱟᱜ ᱛᱟᱭᱟ, ᱛᱟᱨ ᱢᱚᱫᱽᱫᱷᱮ ᱜᱮ ᱠᱟᱹᱴᱤᱡ ᱜᱤᱫᱽᱨᱟᱹ ᱨᱟᱢᱟ ᱫᱚ ᱢᱤᱫ ᱜᱷᱟᱹᱲᱤᱡ ᱛᱮ ᱦᱟᱨᱟᱜ ᱠᱟᱱ ᱛᱟᱭᱟ᱾ ᱟᱨᱤᱧ ᱜᱮᱫᱮᱫ ᱛᱟᱭ ᱨᱮᱦᱚᱸ ᱦᱟᱨᱟᱜ ᱠᱟᱱ ᱛᱟᱭᱟ᱾ ᱟᱨ ᱢᱚᱪᱟᱨᱮ ᱛᱤ ᱠᱷᱟᱹᱲᱟᱭ᱾ ᱟᱨ ᱡᱟᱞᱮ ᱞᱟᱸᱫᱟ ᱟᱠᱟᱫᱟ, ᱪᱮᱫ ᱠᱚᱪᱚᱞᱮ ᱞᱟᱹᱭ, ᱢᱟᱱᱮ ᱜᱚᱞᱯᱷᱚᱭ ᱫᱟᱞᱮ ᱟᱨᱠᱤ, ᱜᱚᱞᱯᱷᱚᱭ ᱫᱟᱞᱮ, ᱞᱟᱸᱫᱟᱭ ᱫᱟᱞᱮ᱾ ᱢᱮᱫ ᱤᱛᱤᱫᱚᱜ ᱠᱟᱱᱟ᱾ ᱪᱮᱫ ᱞᱮᱠᱟ ᱞᱟᱸᱫᱟ, ᱡᱟᱞᱮ ᱞᱟᱸᱫᱟ ᱟᱠᱟᱫᱟ ᱵᱟᱵᱟ, ᱫᱚᱢᱮ ᱡᱳᱨ ᱞᱮ ᱞᱟᱸᱫᱟ ᱟᱠᱟᱫᱟ ᱛᱮᱦᱮᱧ ᱫᱚ᱾ ᱛᱤ ᱵᱟᱭ ᱥᱟᱵ ᱦᱚᱪᱚᱣᱟᱭ ᱠᱟᱱᱛᱮ ᱨᱟᱹᱜᱤᱜ ᱠᱟᱱᱟᱭ, ᱢᱚᱪᱟ ᱨᱮ ᱵᱟᱭ ᱠᱷᱟᱹᱲ ᱦᱚᱪᱚᱣᱟᱭ ᱠᱟᱱᱛᱮ ᱨᱟᱹᱜᱤᱜ ᱠᱟᱱᱟᱭ᱾ ᱚᱱᱟ ᱠᱚ ᱥᱚᱵ ᱞᱮ ᱞᱟᱸᱫᱟᱣᱟᱭ ᱠᱟᱱ ᱛᱟᱦᱮᱸᱫ᱾ ᱟᱨ ᱱᱤᱛᱚᱜ ᱫᱚ ᱧᱤᱫᱟᱹ ᱠᱟᱱᱟ, ᱱᱚᱜᱼᱚᱭ ᱵᱤᱪᱷᱱᱟᱹ ᱠᱟᱫᱟᱞᱤᱧ᱾ ᱪᱮᱛᱟᱱ ᱠᱷᱟᱴ ᱨᱮᱫᱚ ᱵᱟᱹᱞᱤᱧ ᱜᱤᱛᱤᱡ ᱠᱟᱱᱟ, ᱚᱛ ᱨᱮᱜᱮᱞᱤᱧ ᱜᱤᱛᱤᱡ ᱠᱟᱱᱟ᱾ ᱠᱟᱨᱚᱱ ᱫᱚ ᱦᱩᱭᱩᱜ ᱠᱟᱱᱟ, ᱵᱟᱵᱟ ᱢᱟᱱᱮ ᱦᱟᱱᱛᱮ ᱱᱟᱛᱮᱜ ᱠᱟᱱᱟᱭ ᱛᱚ, ᱱᱤᱛᱚᱜ ᱫᱚ ᱫᱚᱢᱮ ᱛᱟᱵᱮᱨᱚᱜ ᱠᱟᱱᱟᱭ, ᱤᱭᱟᱹᱜ ᱠᱟᱱᱟᱭ, ᱳᱭ ᱡᱚᱱᱱᱚ ᱚᱛ ᱨᱮᱜᱮ ᱵᱷᱟᱜᱮᱭᱟ᱾ ᱟᱨ ᱢᱮᱱ ᱠᱟᱛᱷᱟ ᱫᱚ ᱦᱩᱭᱩᱜ ᱠᱟᱱᱟ, ᱯᱟᱝᱠᱷᱟ ᱦᱚᱭ ᱵᱟᱹᱞᱤᱧ ᱧᱟᱢ ᱮᱫᱟ ᱠᱷᱟᱴ ᱨᱮᱫᱚ, ᱳᱭ ᱡᱚᱱᱱᱚ ᱞᱟᱛᱟᱨ ᱨᱮᱞᱤᱧ ᱜᱤᱛᱤᱡ ᱠᱟᱱᱟ᱾ ᱥᱟᱱᱟᱢ ᱠᱚᱜᱮ ᱜᱩᱰ ᱱᱟᱭᱤᱴ᱾